ᱱᱚᱜᱼᱚᱭ ᱱᱚᱸᱰᱮ ᱟᱨᱟᱬ ᱫᱚᱦᱚ ᱟᱠᱟᱱ᱾ ᱱᱚᱛᱮ ᱨᱮ ᱛᱤᱧ ᱱᱩᱭ ᱰᱟᱝᱨᱟ ᱢᱤᱫᱴᱟᱝ, ᱟᱨ ᱢᱤᱫᱴᱟᱝ ᱰᱟᱝᱨᱟ ᱯᱟᱸᱡᱟ ᱟᱹᱜᱩᱭ ᱠᱟᱱᱟ ᱫᱟᱫᱟ ᱫᱚ᱾ ᱟᱨ ᱵᱟᱱᱟ ᱦᱚᱲ ᱛᱮ ᱛᱮᱦᱮᱧ ᱫᱚ ᱱᱟᱦᱮᱞ ᱞᱤᱧ ᱥᱤᱭᱳᱜᱚᱜᱼᱟ, ᱪᱮᱫᱟᱜ ᱡᱮ ᱰᱟᱝᱨᱟ ᱠᱤᱱ ᱱᱟᱣᱟ ᱜᱮᱭᱟ, ᱮᱸᱰᱮᱠᱷᱟᱱ ᱢᱤᱫ ᱦᱚᱲ ᱛᱮ ᱵᱟᱭ ᱴᱟᱨᱦᱟᱣ ᱠᱤᱱᱟ᱾ ᱟᱫᱚ ᱤᱧ ᱦᱚᱧ ᱜᱚᱲᱚᱣᱟᱭ ᱛᱟᱦᱮᱱ᱾ ᱛᱮᱦᱮᱧ ᱫᱚ ᱜᱚᱰᱟ ᱥᱤᱧ ᱩᱫᱩᱜ ᱟᱵᱚᱱᱟ, ᱟᱯᱷᱚᱨ ᱵᱟᱠᱷᱨᱟ ᱛᱮ ᱡᱟᱦᱟᱸ ᱜᱚᱰᱟ ᱞᱮ ᱥᱤᱭᱮᱫ ᱠᱟᱱ ᱫᱚ, ᱚᱱᱟ ᱥᱤ ᱥᱤᱧ ᱩᱫᱩᱜ ᱟᱵᱚᱱᱟ᱾ ᱤᱧᱟᱹᱜ ᱱᱟᱣᱟ ᱵᱚᱞᱮ ᱵᱷᱤᱰᱤᱭᱳ ᱨᱮᱫᱚ ᱱᱤᱭᱟᱹ ᱜᱮ ᱧᱮᱞᱚᱜᱚᱜᱼᱟ᱾ ᱢᱟ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱫᱟ᱾ ᱢᱟ ᱛᱮᱦᱮᱧ ᱫᱚ ᱱᱚᱣᱟ ᱜᱚᱰᱟ ᱥᱤ ᱵᱷᱤᱰᱤᱭᱳᱧ ᱩᱫᱩᱜ ᱟᱵᱚᱱᱟ᱾ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ᱾ ᱚᱠᱟ ᱫᱤᱥᱚᱢ ᱠᱷᱚᱱ ᱵᱷᱤᱰᱤᱭᱳ ᱯᱮ ᱧᱮᱞ ᱮᱫᱟ, ᱟᱯᱮ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ, ᱟᱯᱮ ᱥᱮᱫ ᱪᱮᱫ ᱞᱮᱠᱟ ᱠᱚ ᱥᱤᱭᱳᱜ ᱛᱟᱦᱮᱱ ᱟᱨ ᱪᱮᱫ ᱞᱮᱠᱟ ᱠᱚ ᱡᱚᱲᱟᱣ ᱠᱚ ᱛᱟᱦᱮᱱ᱾ ᱟᱞᱮ ᱥᱮᱭᱟᱜ ᱥᱤᱭᱳᱜ ᱫᱚ ᱱᱚᱜᱼᱚ ᱱᱚᱝᱠᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱛᱮ ᱫᱟᱫᱟ ᱱᱚᱜᱼᱚᱭ ᱥᱤᱭᱳᱜ ᱠᱟᱱᱟ᱾ ᱟᱨ ᱱᱚᱜᱼᱚ ᱜᱳᱞ ᱜᱳᱞ ᱛᱮ ᱥᱤᱭᱟ᱾ ᱟᱨ ᱰᱟᱝᱨᱟ ᱛᱮᱜᱮ ᱟᱞᱮ ᱥᱮᱫ ᱫᱚᱞᱮ ᱥᱤ ᱛᱟᱦᱮᱱ᱾ ᱟᱯᱮ ᱥᱮᱫ ᱫᱚ ᱪᱮᱫ ᱛᱮᱯᱮ ᱥᱤᱭᱟ? ᱟᱨ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱱᱚᱸᱰᱮ ᱫᱚ ᱵᱟᱨ ᱦᱚᱲ ᱞᱤᱧ ᱜᱚᱲᱚ ᱟᱫᱮ ᱛᱟᱦᱮᱱᱟ, ᱪᱮᱫᱟᱜ ᱡᱮ ᱰᱟᱝᱨᱟ ᱠᱤᱱ ᱫᱟᱹᱲᱮᱫ ᱛᱟᱦᱮᱱ, ᱱᱤᱛᱚᱜ ᱰᱟᱝᱨᱟ ᱛᱷᱚᱲᱟ ᱠᱤᱱ ᱦᱮᱣᱟ ᱧᱚᱜ ᱮᱱᱟ, ᱚᱱᱟ ᱦᱚᱛᱮᱡ ᱛᱮ ᱱᱤᱛᱚᱜ ᱫᱚ ᱵᱟᱹᱧ ᱜᱚᱲᱚᱣᱟᱭ ᱠᱟᱱᱟ᱾ ᱤᱧ ᱱᱚᱜᱼᱚᱭ ᱮᱱᱛᱮ ᱥᱟᱭᱤᱰ ᱥᱮᱫ ᱠᱷᱚᱱ ᱵᱷᱤᱰᱤᱭᱳ ᱠᱮᱢᱮᱨᱟᱧ ᱪᱟᱹᱞᱩ ᱟᱠᱟᱫ ᱛᱮ ᱤᱧ ᱠᱮᱢᱮᱨᱟᱭ ᱠᱟᱱᱟ᱾ ᱟᱨ ᱤᱧ ᱦᱚᱧ ᱜᱚᱲᱚ ᱟᱫᱮ ᱛᱟᱦᱮᱸᱫ, ᱛᱚᱠᱷᱚᱱ ᱫᱚ ᱠᱮᱢᱮᱨᱟ ᱵᱟᱭ ᱜᱟᱱᱚᱜ ᱠᱟᱱ ᱛᱟᱦᱮᱱᱟ, ᱪᱮᱫᱟᱜ ᱡᱮ ᱱᱟᱦᱮᱞ ᱥᱟᱵ ᱦᱩᱭᱩᱜ ᱠᱟᱱ ᱛᱟᱦᱮᱱᱟ᱾ ᱢᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱦᱩᱰᱤᱧ ᱢᱟᱨᱟᱝ ᱵᱷᱤᱰᱤᱭᱳ ᱠᱞᱤᱯ? ᱟᱨ ᱡᱩᱫᱤ ᱵᱷᱤᱰᱤᱭᱳ ᱯᱮ ᱧᱮᱞ ᱢᱩᱪᱟᱹᱫ ᱠᱮᱫ ᱠᱷᱟᱡ, ᱫᱟᱭᱟ ᱠᱟᱛᱮ ᱥᱟᱵᱥᱠᱨᱟᱭᱤᱵ ᱦᱚᱴᱚ ᱠᱟᱜ ᱯᱮ ᱟᱨ ᱠᱚᱢᱮᱱᱴ ᱠᱟᱛᱮ ᱵᱟᱰᱟᱭ ᱦᱚᱪᱚᱧ ᱯᱮ ᱪᱮᱫ ᱞᱮᱠᱟ ᱦᱩᱭ ᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱡᱚᱦᱟᱨ᱾ ᱯᱷᱤᱨ ᱦᱤᱡᱩᱜ ᱠᱟᱱ ᱵᱷᱤᱰᱤᱭᱳ ᱨᱮᱵᱚᱱ ᱧᱟᱯᱟᱢᱟ᱾